ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱯᱩᱞᱤᱱ ᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱠᱟᱨᱟᱢ ᱥᱮᱨᱮᱧ᱾ ᱥᱮᱨᱮᱧ ᱨᱮᱫᱚ ᱯᱩᱞᱤᱱ ᱪᱚᱸᱫᱽᱨᱚ ᱢᱟᱱᱰᱤ ᱟᱨ ᱥᱩᱢᱤᱛᱨᱟ ᱢᱟᱱᱰᱤ᱾ ᱛᱟᱦᱟᱨᱤ ᱛᱟᱱᱟᱱᱟ ᱛᱟᱱᱟ ᱛᱟᱦᱟᱨᱤ ᱛᱟᱱᱟᱱᱟ ᱡᱮ᱾ ᱛᱟᱦᱟᱨᱤ ᱛᱟᱱᱟᱱᱟ ᱛᱟᱱᱟ ᱛᱟᱦᱟᱨᱤ ᱛᱟᱱᱟᱱᱟ ᱡᱮ᱾ ᱛᱟᱦᱟᱨᱤ ᱛᱟᱨᱤ ᱱᱟᱱᱟ ᱨᱮ᱾ ᱛᱟᱦᱟᱨᱤ ᱛᱟᱨᱤ ᱱᱟᱱᱟ ᱡᱮ᱾ ᱛᱟᱦᱟᱨᱤ ᱛᱟᱱᱟᱱᱟ ᱨᱮ᱾ ᱛᱟᱦᱟᱨᱤ ᱛᱟᱨᱤ ᱱᱟᱱᱟ ᱡᱮ᱾ ᱯᱟᱛᱟᱞᱯᱩᱨᱤ ᱨᱮ ᱦᱚᱨᱚ ᱨᱟᱡᱽ, ᱫᱷᱟᱹᱨᱛᱤ ᱜᱮ ᱪᱚᱭ ᱫᱤᱯᱤᱞ ᱠᱮᱫ᱾ ᱯᱟᱛᱟᱞᱯᱩᱨᱤ ᱨᱮ ᱦᱚᱨᱚ ᱨᱟᱡᱽ, ᱫᱷᱟᱹᱨᱛᱤ ᱜᱮ ᱪᱚᱭ ᱫᱤᱯᱤᱞ ᱠᱮᱫ᱾ ᱵᱚᱥᱢᱚ ᱛᱟᱨᱮ ᱢᱟᱹᱱᱢᱤ ᱥᱤᱨᱡᱚᱱ ᱦᱟᱦᱟᱲᱟ ᱜᱮ, ᱞᱤᱴᱟᱹ ᱜᱚᱸᱥᱟᱭᱟ ᱫᱟᱭᱟ ᱫᱩᱞᱟᱹᱲ ᱛᱮ᱾ ᱛᱟᱦᱟᱨᱮ ᱛᱟᱱᱟᱱᱟ ᱨᱮ, ᱛᱟᱦᱟᱨᱮ ᱛᱟᱨᱮ ᱱᱟᱱᱟ ᱡᱮ᱾ ᱫᱩᱠ ᱦᱟᱨᱠᱮᱛ ᱛᱟᱞᱟᱛᱮ ᱢᱟᱹᱱᱢᱤ ᱫᱚᱠᱚ ᱦᱟᱨᱟ ᱞᱮᱱ᱾ ᱫᱩᱠ ᱦᱟᱨᱠᱮᱛ ᱛᱟᱞᱟᱛᱮ ᱢᱟᱹᱱᱢᱤ ᱫᱚᱠᱚ ᱦᱟᱨᱟ ᱞᱮᱱ᱾ ᱫᱷᱚᱨᱚᱢ ᱠᱚᱨᱚᱢ ᱞᱟᱭ ᱞᱟᱠᱪᱟᱨ ᱥᱟᱱᱟᱢ ᱜᱮᱠᱚ ᱥᱮᱬᱟ ᱞᱮᱫ᱾ ᱞᱤᱴᱟᱹ ᱜᱚᱸᱥᱟᱭᱟᱜ ᱩᱫᱩᱜ ᱰᱟᱦᱟᱨ ᱛᱮ᱾ ᱛᱟᱦᱟᱨᱮ ᱛᱟᱱᱟᱱᱟ ᱨᱮ, ᱛᱟᱦᱟᱨᱮ ᱛᱟᱨᱮ ᱱᱟᱱᱟ ᱨᱮ᱾ ᱛᱟᱦᱟᱨᱮ ᱛᱟᱱᱟᱱᱟ ᱛᱟᱱᱟ, ᱛᱟᱦᱟᱨᱮ ᱛᱟᱱᱟᱱᱟ ᱡᱮ᱾ ᱛᱟᱦᱟᱨᱮ ᱛᱟᱱᱟᱱᱟ ᱛᱟᱱᱟ, ᱛᱟᱦᱟᱨᱮ ᱛᱟᱱᱟᱱᱟ ᱡᱮ᱾ ᱛᱟᱦᱟᱨᱮ ᱛᱟᱨᱮ ᱱᱟᱱᱟ ᱨᱮ, ᱛᱟᱦᱟᱨᱮ ᱛᱟᱨᱮ ᱱᱟᱱᱟ ᱨᱮ᱾ ᱛᱟᱦᱟᱨᱮ ᱛᱟᱱᱟᱱᱟ ᱨᱮ, ᱛᱟᱦᱟᱨᱮ ᱛᱟᱨᱮ ᱱᱟᱱᱟ ᱨᱮ᱾ ᱯᱟᱛᱟᱞᱯᱩᱨᱤ ᱨᱮ ᱦᱚᱨᱚ ᱨᱟᱡᱽ ᱫᱷᱟᱹᱨᱛᱤ ᱜᱮ ᱪᱚᱭ ᱫᱤᱯᱤᱞ ᱠᱮᱫ᱾ ᱯᱟᱛᱟᱞᱯᱩᱨᱤ ᱨᱮ ᱦᱚᱨᱚ ᱨᱟᱡᱽ ᱫᱷᱟᱹᱨᱛᱤ ᱜᱮ ᱪᱚᱭ ᱫᱤᱯᱤᱞ ᱠᱮᱫ᱾ ᱵᱚᱥᱢᱚ ᱛᱟᱨᱮ ᱢᱟᱹᱱᱢᱤ ᱥᱤᱨᱡᱚᱱ ᱦᱟᱦᱟᱲᱟ ᱜᱮ ᱞᱤᱴᱟᱹ ᱜᱚᱸᱥᱟᱭᱟᱜ ᱫᱟᱭᱟ ᱫᱩᱞᱟᱹᱲ᱾ ᱯᱩᱞᱤᱱ ᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱠᱟᱨᱟᱢ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱯᱩᱞᱤᱱ ᱪᱚᱸᱫᱽᱨᱚ ᱢᱟᱱᱰᱤ ᱟᱨ ᱥᱩᱢᱤᱛᱨᱟ ᱢᱟᱱᱰᱤ᱾ ᱱᱤᱛᱚᱜ ᱫᱚ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱛᱮᱦᱮᱧ ᱫᱚ ᱢᱟᱪᱮᱫ ᱢᱟᱦᱟ ᱥᱮ ᱴᱤᱪᱟᱨᱥ ᱰᱮ᱾ ᱯᱚᱱᱚᱛ ᱜᱚᱢᱠᱮ ᱰᱚᱠᱴᱚᱨ ᱥᱤ ᱵᱷᱤ ᱟᱱᱚᱱᱫ ᱵᱳᱥ ᱛᱮᱦᱮᱧ ᱢᱟᱪᱮᱛ ᱢᱟᱦᱟ ᱞᱟᱥᱟᱲᱦᱮᱫ ᱛᱮ ᱢᱤᱫ ᱵᱟᱨᱛᱮ ᱨᱮ ᱰᱚᱠᱴᱚᱨ ᱥᱚᱨᱵᱚᱯᱚᱞᱞᱤ ᱨᱟᱫᱷᱟᱠᱨᱤᱥᱱᱟᱱ ᱩᱭᱦᱟᱹᱨ ᱠᱟᱛᱮ ᱢᱮᱱ ᱠᱮᱫᱼᱟ, ᱢᱟᱪᱮᱛ ᱠᱚᱫᱚ ᱮᱠᱷᱮᱱ ᱥᱤᱠᱷᱱᱟᱹᱛ ᱮᱢᱚᱜ ᱫᱚ ᱵᱟᱝ, ᱩᱱᱠᱩ ᱱᱚᱝᱠᱟᱱ ᱢᱤᱫ ᱡᱩᱞᱩ ᱤᱯᱤᱞ ᱡᱟᱦᱟᱸᱭ ᱫᱚ ᱯᱤᱲᱦᱤ ᱠᱷᱚᱱ ᱯᱤᱲᱦᱤ ᱠᱚ ᱩᱫᱽᱜᱟᱹᱣᱮᱫ ᱠᱚᱣᱟ᱾ ᱢᱟᱪᱮᱛ ᱢᱟᱦᱟ ᱞᱟᱥᱟᱲᱦᱮᱫ ᱛᱮ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱥᱟᱱᱟᱢ ᱢᱟᱪᱮᱛ ᱢᱟᱪᱮᱛᱟᱹᱱᱤ, ᱥᱤᱠᱷᱱᱟᱹᱛ ᱠᱟᱹᱢᱤᱭᱟᱹ ᱥᱟᱶᱛᱮ ᱯᱟᱹᱴᱷᱩᱣᱟᱹ ᱠᱚ ᱛᱷᱩᱢ ᱟᱥᱤᱥ ᱮ ᱪᱟᱞᱟᱫ ᱠᱚᱣᱟ᱾ ᱵᱤᱨᱳᱫᱷᱤ ᱫᱚᱞ ᱞᱤᱰᱟᱨ ᱥᱩᱵᱷᱮᱱᱫᱩ ᱚᱫᱷᱤᱠᱟᱨᱤ ᱟᱨ ᱯᱨᱚᱫᱮᱥ ᱠᱚᱝᱜᱨᱮᱥ ᱯᱟᱨᱥᱮᱛ ᱥᱩᱵᱷᱚᱝᱠᱚᱨ ᱥᱚᱨᱠᱟᱨ ᱦᱚᱸ ᱢᱟᱪᱮᱛ ᱠᱚ ᱥᱟᱶᱛᱮ ᱯᱟᱹᱴᱷᱩᱣᱟᱹ ᱠᱚ ᱛᱷᱩᱢ ᱟᱥᱤᱥ ᱠᱤᱱ ᱪᱟᱞᱟᱫ ᱠᱚᱣᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱨ ᱠᱮᱱᱫᱨᱤᱭᱚ ᱥᱤᱠᱷᱱᱟᱹᱛ ᱫᱚᱯᱛᱚᱨ ᱨᱮᱱ ᱢᱚᱱᱛᱨᱤ ᱢᱟᱱᱚᱛᱟᱱ ᱫᱷᱚᱨᱢᱮᱱᱫᱨᱚ ᱯᱨᱚᱫᱷᱟᱱ ᱢᱟᱪᱮᱛ ᱢᱟᱦᱟ ᱞᱟᱥᱟᱲᱦᱮᱫ ᱛᱮ ᱥᱟᱱᱟᱢ ᱢᱟᱪᱮᱛ ᱢᱟᱪᱮᱛᱟᱹᱱᱤ ᱠᱚ ᱥᱟᱨᱦᱟᱣ ᱟᱠᱟᱫ ᱠᱚᱣᱟ᱾ ᱢᱤᱫ ᱥᱳᱥᱟᱞ ᱢᱤᱰᱤᱭᱟ ᱯᱳᱥᱴ ᱨᱮ ᱢᱟᱱᱚᱛᱟᱱ ᱢᱳᱫᱤ ᱢᱮᱱ ᱟᱠᱟᱫᱼᱟ, ᱢᱟᱪᱮᱛ ᱢᱟᱪᱮᱛᱟᱹᱱᱤ ᱠᱚᱣᱟᱜ ᱱᱟᱯᱟᱭ ᱠᱟᱢᱠᱟᱡᱽ ᱫᱚ ᱯᱟᱹᱴᱷᱩᱣᱟᱹ ᱠᱚᱣᱟᱜ ᱟᱹᱠᱷᱤᱨ ᱛᱮᱭᱟᱨ ᱨᱮ ᱜᱚᱲᱚ ᱥᱚᱦᱚᱫ ᱮ ᱮᱢᱟ᱾ ᱢᱟᱱᱚᱛᱟᱱ ᱯᱨᱚᱫᱷᱟᱱ ᱢᱤᱫ ᱥᱳᱥᱟᱞ ᱢᱤᱰᱤᱭᱟ ᱯᱳᱥᱴ ᱨᱮ ᱢᱮᱱ ᱟᱠᱟᱫᱼᱟ, ᱢᱟᱪᱮᱛ ᱠᱚᱫᱚ ᱟᱠᱚᱣᱟᱜ ᱠᱷᱟᱴᱟᱣ ᱟᱨ ᱟᱹᱛ ᱟᱞᱟᱭ ᱫᱟᱨᱟᱭ ᱛᱮ ᱫᱤᱥᱚᱢ ᱛᱮᱭᱟᱨ ᱨᱮ ᱧᱩᱢᱟᱱᱟᱜ ᱮᱱᱮᱢ ᱠᱚ ᱫᱚᱦᱚ ᱟᱹᱜᱩᱭᱮᱫᱼᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱱᱟᱣᱟ ᱫᱤᱞᱞᱤ ᱨᱮᱭᱟᱜ ᱵᱤᱜᱽᱜᱟᱱ ᱵᱷᱚᱵᱚᱱ ᱨᱮ ᱡᱟᱹᱛᱤᱭᱟᱹᱨᱤ ᱢᱟᱹᱱ ᱠᱚ ᱧᱟᱢ ᱟᱠᱟᱫ 81 ᱡᱚᱱᱟ ᱢᱟᱪᱮᱛ ᱠᱚᱣᱟᱜ ᱛᱤ ᱨᱮ ᱥᱤᱨᱯᱷᱟᱹᱭ ᱪᱟᱞᱟᱫ ᱠᱚᱣᱟ᱾ ᱠᱟᱹᱢᱤ ᱨᱮ ᱨᱤᱦᱤᱴ, ᱟᱸᱜᱤᱵᱷᱟᱨ, ᱡᱚᱛᱷᱟᱛ ᱥᱟᱺᱦᱤᱡ ᱥᱤᱜᱤᱞ, ᱥᱤᱠᱷᱱᱟᱹᱛ ᱨᱮᱭᱟᱜ ᱜᱩᱱᱚᱢᱟᱱ ᱵᱷᱟᱹᱞᱟᱹᱭ ᱥᱟᱶ ᱥᱟᱶᱛᱮ ᱯᱟᱹᱴᱷᱩᱣᱟᱹ ᱠᱚᱣᱟᱜ ᱡᱤᱭᱚᱱ ᱱᱟᱯᱟᱭ ᱦᱚᱨ ᱰᱟᱦᱟᱨ ᱛᱮ ᱰᱟᱦᱨᱟᱣ ᱨᱮᱱᱟᱜ ᱢᱟᱱᱚᱛ ᱞᱮᱠᱟ ᱛᱮᱜᱮ ᱱᱚᱣᱟ ᱢᱟᱹᱱ ᱫᱚ ᱮᱢᱟᱦᱟᱫ ᱠᱚᱣᱟ᱾ ᱫᱤᱥᱚᱢ ᱜᱚᱢᱠᱮ ᱫᱚ ᱥᱟᱯᱲᱟᱣ ᱟᱠᱷᱲᱟ ᱨᱮ ᱰᱚᱠᱴᱚᱨ ᱥᱚᱨᱵᱚᱯᱚᱞᱞᱤ ᱨᱟᱫᱷᱟᱠᱨᱤᱥᱱᱟᱱᱟᱜ ᱢᱩᱴᱷᱟᱹᱱ ᱨᱮ ᱟᱸᱡᱽᱞᱮ ᱵᱟᱦᱟ ᱟᱞᱟᱭ ᱠᱟᱛᱮ ᱢᱟᱹᱱ ᱢᱟᱱᱚᱛ ᱮ ᱥᱚᱫᱚᱨ ᱠᱮᱫᱼᱟ᱾ ᱢᱟᱱᱚᱛᱤᱭᱟᱹ ᱢᱩᱨᱢᱩ ᱫᱚ ᱛᱤᱨᱞᱟᱹ ᱠᱚᱣᱟᱜ ᱥᱤᱠᱷᱱᱟᱹᱛ ᱪᱮᱛᱟᱱ ᱵᱟᱹᱲᱛᱤ ᱱᱚᱡᱚᱨ ᱮᱢᱚᱜ ᱯᱟᱦᱴᱟ ᱦᱚᱸ ᱢᱚᱛ ᱮ ᱥᱚᱫᱚᱨ ᱟᱠᱟᱫᱼᱟ᱾ ᱥᱠᱩᱞ ᱥᱟᱨᱵᱷᱤᱥ ᱠᱚᱢᱤᱥᱚᱱᱟᱜ ᱱᱟᱣᱟ ᱵᱟᱦᱟᱞᱤ ᱵᱤᱱᱤᱰ ᱨᱮ ᱫᱩᱲᱩᱵ ᱥᱟᱱᱟ ᱥᱚᱫᱚᱨ ᱠᱟᱛᱮ ᱚᱡᱳᱜᱽᱜᱚ ᱪᱤᱱᱦᱟᱹᱣ ᱟᱠᱟᱱ ᱠᱚᱣᱟᱜ ᱱᱮᱦᱚᱨ ᱫᱚ ᱠᱳᱞᱠᱟᱛᱟ ᱦᱟᱭᱠᱳᱨᱴᱟᱜ ᱢᱮᱪ ᱢᱟᱹᱪᱤ ᱠᱷᱟᱨᱤᱡ ᱟᱠᱟᱫᱼᱟ᱾ ᱥᱤᱝᱜᱮᱞ ᱵᱮᱧᱪ ᱫᱚ ᱱᱚᱣᱟ ᱱᱮᱦᱚᱨ ᱞᱟᱦᱟ ᱨᱮᱜᱮ ᱠᱷᱟᱨᱤᱡ ᱟᱠᱟᱫᱼᱟ᱾ ᱱᱚᱛᱮ ᱚᱡᱳᱜᱽᱜᱚ ᱪᱤᱱᱦᱟᱹᱣ ᱟᱠᱟᱱ ᱵᱤᱱᱤᱰᱤᱭᱟᱹ ᱠᱚᱨᱮᱱ ᱢᱤᱫ ᱦᱟᱹᱴᱤᱧ ᱵᱤᱱᱤᱰ ᱨᱮ ᱫᱩᱲᱩᱵ ᱥᱟᱱᱟ ᱥᱚᱫᱚᱨ ᱠᱟᱛᱮ ᱞᱟᱯᱷᱟᱝ ᱟᱫᱟᱞᱚᱛ ᱢᱮᱱᱫᱚ ᱥᱩᱯᱨᱤᱢ ᱠᱳᱨᱴ ᱨᱮ ᱥᱮᱱ ᱞᱮᱱ ᱨᱮ ᱞᱟᱯᱷᱟᱝ ᱟᱫᱟᱞᱚᱛ ᱦᱚᱸ ᱩᱱᱠᱩᱣᱟᱜ ᱱᱮᱦᱚᱨᱮ ᱠᱷᱟᱨᱤᱡ ᱟᱠᱟᱫᱼᱟ᱾ ᱚᱡᱳᱜᱽᱜᱚ ᱪᱤᱱᱦᱟᱹᱣ ᱟᱠᱟᱱ ᱠᱚ ᱪᱮᱫᱟᱜ ᱦᱮᱯᱷᱟᱡᱚᱛ ᱨᱮ ᱫᱚᱦᱚ ᱠᱟᱛᱮ ᱥᱤᱵᱤᱟᱭ ᱵᱟᱝ ᱮ ᱡᱮᱨᱟᱭᱮᱫ ᱠᱚᱣᱟ, ᱚᱱᱟ ᱵᱟᱵᱚᱛ ᱛᱮᱦᱚᱸ ᱵᱤᱪᱟᱹᱨᱤᱭᱟᱹ ᱫᱚ ᱵᱟᱲᱟᱭ ᱥᱟᱱᱟ ᱟᱠᱟᱫ ᱠᱚᱣᱟ᱾ ᱡᱤᱮᱥᱴᱤ ᱠᱟᱣᱩᱱᱥᱤᱞ ᱫᱚ ᱚᱞ ᱯᱚᱲᱦᱚᱱ ᱨᱮ ᱞᱟᱹᱠᱛᱤᱭᱟᱱ ᱥᱚᱨᱚᱧᱡᱟᱢ ᱠᱚᱨᱮ ᱠᱷᱚᱱ ᱡᱤᱮᱥᱴᱤ ᱢᱩᱠᱩᱵ ᱟᱠᱟᱫᱼᱟ᱾ ᱠᱷᱟᱛᱟ, pencil, sharpener, graph book, map, globe ᱟᱨ ᱞᱮᱵᱚᱨᱮᱴᱚᱨᱤ ᱱᱳᱴᱵᱩᱠ ᱞᱮᱠᱟᱱ ᱡᱤᱱᱤᱥ ᱯᱟᱹᱛᱤ ᱫᱚ ᱱᱤᱛᱚᱜ ᱠᱚᱨ ᱠᱷᱚᱱ ᱨᱤᱦᱟᱹᱭ ᱟᱠᱟᱱᱟ᱾ ᱞᱟᱦᱟᱛᱮ ᱡᱟᱦᱟᱸ ᱨᱮ 12 ᱥᱟᱹᱦᱤᱥ ᱦᱟᱨ ᱛᱮ ᱡᱤᱮᱥᱴᱤ ᱦᱟᱛᱟᱣ ᱛᱟᱦᱮᱸ, ᱛᱚᱵᱮ ᱡᱟᱢᱮᱛᱤ ᱵᱟᱠᱥᱚ ᱟᱨ ᱨᱚᱝ ᱯᱮᱱᱥᱤᱞ ᱨᱮᱫᱚ 12 ᱥᱟᱹᱦᱤᱥ ᱠᱷᱚᱱ ᱠᱚᱢ ᱠᱟᱛᱮ 5 ᱥᱟᱹᱦᱤᱥ ᱡᱤᱮᱥᱴᱤ ᱦᱟᱛᱟᱣᱼᱟ᱾ ᱢᱮᱱ ᱛᱚᱨᱟ ᱞᱮᱠ ᱠᱟᱱᱟ, ᱛᱚᱸᱜᱮ ᱥᱮᱯᱴᱮᱢᱵᱚᱨ ᱪᱟᱸᱫᱚ 22 ᱢᱟᱹᱦᱤᱛ ᱠᱷᱚᱱ ᱱᱚᱣᱟ ᱵᱮᱵᱚᱥᱛᱷᱟ ᱠᱟᱹᱢᱤ ᱨᱮ ᱡᱚᱣᱟᱜᱼᱟ ᱢᱮᱱᱛᱮ ᱥᱚᱨᱠᱟᱨᱤ ᱰᱚᱜᱚᱨ ᱨᱮ ᱵᱟᱰᱟᱭ ᱟᱠᱟᱱᱟ᱾ ᱯᱟᱧᱡᱟᱵᱽ ᱯᱚᱱᱚᱛ ᱨᱮᱱᱟᱜ ᱟᱭᱢᱟ ᱡᱮᱞᱟ ᱜᱮ ᱵᱷᱚᱭᱚᱝᱠᱟᱨ ᱵᱟᱱ ᱫᱟᱜ ᱛᱮ ᱰᱩᱵᱩᱡ ᱟᱠᱟᱱᱟ᱾ ᱥᱤᱢᱟᱹ ᱱᱟᱠᱷᱟ ᱜᱩᱨᱩᱫᱟᱥᱯᱩᱨ, ᱚᱢᱨᱤᱛᱥᱚᱨ, ᱯᱷᱤᱨᱳᱡᱽᱯᱩᱨ, ᱯᱷᱟᱡᱤᱞᱠᱟ ᱟᱨ ᱯᱟᱴᱷᱟᱱᱠᱳᱴ ᱡᱷᱚᱛᱚᱢ ᱠᱷᱚᱱ ᱵᱟᱹᱲᱛᱤ ᱠᱷᱚᱛᱤ ᱟᱠᱟᱱᱟ᱾ ᱱᱤᱛ ᱦᱟᱹᱵᱤᱡ ᱛᱮ ᱯᱚᱱᱚᱛ ᱡᱟᱠᱟᱛ ᱨᱮ 1900 ᱠᱷᱚᱱ ᱦᱚᱸ ᱵᱟᱹᱲᱛᱤ ᱟᱛᱳ ᱟᱨ 3,08,000 ᱠᱷᱚᱱ ᱦᱚᱸ ᱵᱟᱹᱲᱛᱤ ᱢᱟᱱᱣᱟ ᱵᱟᱱ ᱦᱟᱞᱞᱟᱠ ᱨᱮᱠᱚ ᱯᱟᱲᱟᱣ ᱟᱠᱟᱱᱟ᱾ ᱚᱱᱛᱮ ᱫᱤᱞᱞᱤ ᱨᱮᱦᱚᱸ ᱡᱚᱢᱩᱱᱟ ᱱᱟᱹᱭ ᱨᱮᱭᱟᱜ ᱵᱟᱱ ᱫᱟᱜ ᱵᱤᱯᱚᱫ ᱥᱤᱢᱟᱹ ᱪᱮᱛᱟᱱ ᱛᱮ ᱞᱤᱸᱜᱤᱱ ᱠᱟᱱᱟ᱾ ᱯᱟᱨᱚᱢᱮᱱ 3 ᱫᱤᱱ ᱠᱷᱚᱱ ᱫᱤᱞᱞᱤ ᱨᱮ ᱢᱟᱹᱡᱷᱟᱹᱨᱤ ᱠᱷᱚᱱ ᱡᱷᱚᱢᱚᱨ ᱡᱟᱹᱲᱤ ᱦᱩᱭᱩᱜᱚᱜ ᱠᱟᱱᱟ᱾ ᱱᱚᱛᱮ ᱯᱚᱱᱚᱛ ᱨᱮᱭᱟᱜ ᱫᱚᱠᱷᱤᱱ ᱱᱟᱠᱷᱟ ᱨᱮ ᱱᱤᱛ ᱱᱩᱭᱛᱩᱱ ᱡᱷᱚᱢᱚᱨ ᱡᱟᱹᱲᱤ ᱨᱮᱱᱟᱜ ᱟᱸᱥ ᱵᱟᱹᱱᱩᱜ ᱨᱮᱦᱚᱸ, ᱢᱮᱱᱠᱷᱟᱱ ᱩᱛᱛᱚᱨ ᱵᱚᱝᱜᱚ ᱨᱮᱫᱚ ᱮᱸᱫᱽᱨᱟᱭ ᱦᱟᱹᱵᱤᱡ ᱫᱷᱩᱯᱟᱹᱲ ᱫᱟᱜ ᱡᱟᱹᱲᱤ ᱨᱮᱭᱟᱜ ᱟᱜᱟᱢ ᱟᱵᱷᱟᱥ ᱦᱮᱱᱟᱜᱼᱟ᱾ ᱛᱚᱵᱮ ᱯᱚᱱᱚᱛ ᱨᱮᱭᱟᱜ ᱫᱚᱠᱷᱤᱱ ᱱᱟᱠᱷᱟ ᱨᱮ ᱛᱤᱱᱤᱱ ᱜᱟᱱ ᱮᱞᱟᱠᱟ ᱨᱮ ᱜᱷᱟᱱᱮ ᱡᱷᱤᱲᱤᱠ, ᱜᱷᱟᱱᱮ ᱡᱷᱚᱢᱚᱨᱮ ᱡᱟᱹᱲᱤᱭᱟ ᱢᱮᱱᱛᱮ ᱟᱞᱤᱯᱩᱨ ᱟᱵᱚᱦᱟᱣᱟ ᱫᱚᱯᱛᱚᱨ ᱨᱮᱱ ᱯᱩᱨᱩᱵ ᱱᱟᱠᱷᱟ ᱥᱤᱨᱟᱹ ᱰᱚᱠᱴᱚᱨ ᱦᱚᱵᱤᱵᱩᱨ ᱨᱚᱦᱢᱟᱱ ᱵᱤᱥᱥᱟᱥ ᱟᱠᱟᱥᱵᱟᱱᱤ ᱵᱟᱲᱟᱭ ᱦᱚᱪᱚ ᱟᱠᱟᱫᱮᱭᱟ᱾ ᱛᱮᱦᱮᱧ ᱫᱚ ᱵᱤᱥᱥᱚ ᱱᱚᱵᱤ ᱫᱤᱵᱚᱥ, ᱤᱥᱞᱟᱢ ᱫᱷᱚᱨᱢᱚ ᱨᱮᱱ ᱫᱷᱚᱨᱚᱢ ᱜᱩᱨᱩ ᱦᱚᱡᱨᱚᱛ ᱢᱚᱦᱚᱢᱢᱚᱫᱟᱜ ᱡᱟᱱᱟᱢ ᱢᱟᱦᱟ᱾ ᱱᱚᱣᱟ ᱧᱩᱢᱟᱱᱟᱜ ᱢᱟᱦᱟ ᱨᱮ ᱫᱤᱥᱚᱢ ᱡᱟᱠᱟᱛ ᱨᱮ ᱛᱩᱲᱩᱠ ᱜᱟᱛᱟᱠ ᱨᱮᱱ ᱢᱟᱱᱣᱟ ᱠᱚᱫᱚ ᱱᱚᱵᱤᱭᱟᱜ ᱩᱱᱩᱫᱩᱜ ᱦᱚᱨ ᱰᱟᱦᱟᱨ ᱢᱟᱱᱟᱣ ᱵᱟᱛᱟᱣ ᱠᱟᱛᱮ ᱱᱟᱱᱟ ᱦᱩᱱᱟᱹᱨ ᱟᱠᱷᱲᱟ ᱠᱚ ᱥᱟᱯᱲᱟᱣ ᱟᱠᱟᱫᱼᱟ᱾ ᱮᱱᱟᱝ ᱥᱮᱛᱟᱜ ᱠᱳᱨᱟᱱ ᱯᱟᱲᱦᱟᱣ ᱛᱟᱞᱟᱛᱮ ᱟᱠᱷᱲᱟ ᱠᱚᱫᱚ ᱥᱟᱯᱲᱟᱣ ᱟᱠᱟᱱᱟ᱾ ᱱᱟᱱᱟ ᱦᱩᱱᱟᱹᱨ ᱠᱟᱹᱢᱤ ᱦᱚᱨᱟ ᱠᱚ ᱢᱩᱫᱽᱨᱮ ᱩᱱᱠᱩ ᱫᱚ ᱦᱟᱥᱯᱟᱛᱟᱞ ᱨᱮᱱ ᱨᱩᱜᱤ ᱠᱚᱦᱚᱸ ᱡᱚ ᱵᱤᱞᱤ ᱦᱟᱹᱴᱤᱧ ᱥᱟᱶᱛᱮ ᱢᱟᱭᱟᱢ ᱫᱟᱱ ᱠᱮᱢᱯ ᱦᱚᱸᱠᱚ ᱥᱟᱯᱲᱟᱣ ᱟᱠᱟᱫᱼᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱟᱨ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱤᱞᱟᱫ ᱩᱱ ᱱᱚᱵᱤ ᱞᱟᱥᱟᱲᱦᱮᱫ ᱛᱮ ᱢᱩᱥᱞᱤᱢ ᱜᱟᱛᱟᱠ ᱨᱮᱱ ᱢᱟᱱᱣᱟ ᱠᱚ ᱛᱷᱩᱢ ᱟᱥᱤᱥ ᱠᱤᱱ ᱪᱟᱞᱟᱫ ᱠᱚᱣᱟ᱾ ᱫᱤᱥᱚᱢ ᱡᱟᱠᱟᱛ ᱨᱮ ᱵᱷᱳᱴᱟᱨ ᱞᱤᱥᱴ ᱨᱮᱭᱟᱜ ᱧᱩᱢᱟᱱᱟᱜ ᱥᱚᱦᱟᱲ ᱥᱩᱫᱷᱨᱟᱹᱣᱱᱤ ᱥᱟᱶᱛᱮ ᱟᱭᱢᱟ ᱥᱟᱛᱟᱢ ᱠᱚ ᱱᱤᱭᱮ ᱜᱟᱯᱟᱞᱢᱟᱨᱟᱣ ᱫᱤᱥᱟᱹ ᱵᱟᱪᱷᱚᱱ ᱠᱚᱢᱤᱥᱚᱱ ᱫᱚ ᱡᱷᱚᱛᱚᱢ ᱯᱚᱱᱚᱛ ᱨᱮᱱ ᱥᱤᱨᱟᱹ ᱵᱟᱪᱷᱚᱱ ᱚᱯᱷᱤᱥᱟᱨ ᱠᱚ ᱤᱫᱤ ᱠᱟᱛᱮ ᱢᱤᱫ ᱦᱮᱞᱢᱮᱞ ᱮ ᱥᱟᱯᱲᱟᱣᱮᱫᱼᱟ᱾ ᱛᱚᱸᱜᱮ ᱥᱮᱯᱴᱮᱢᱵᱚᱨ ᱪᱟᱸᱫᱚ ᱫᱟᱨᱟᱭᱠᱟᱱ 10 ᱢᱟᱹᱦᱤᱛ ᱱᱟᱣᱟ ᱫᱤᱞᱞᱤ ᱨᱮ ᱦᱩᱭᱩᱜ ᱚᱱᱟ ᱦᱮᱞᱢᱮᱞ ᱨᱮ ᱥᱟᱡᱟᱣ ᱟᱠᱟᱱᱟ᱾ ᱛᱤᱨᱞᱟᱹ ᱠᱟᱹᱢᱤᱭᱟᱹ ᱠᱚ ᱫᱟᱞ ᱠᱚ ᱨᱮᱭᱟᱜ ᱞᱟᱹᱞᱤᱥ ᱯᱩᱞᱤᱥ ᱵᱤᱨᱩᱫᱽ ᱨᱮ ᱨᱟᱠᱟᱵ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱫᱚ ᱟᱸᱡᱚᱢ ᱯᱮ ᱯᱷᱤᱞᱤᱯ ᱢᱟᱨᱰᱤᱭᱟᱜ ᱞᱤᱦᱟᱹᱜ ᱞᱟᱜᱽᱲᱮ ᱥᱮᱨᱮᱧ᱾ ᱛᱟᱞᱟᱛᱮ ᱠᱟᱰᱟ ᱫᱚᱠᱚ ᱪᱟᱞᱟᱣᱮᱱ ᱠᱟᱫᱟᱢ ᱫᱟᱞᱟᱦᱤ, ᱠᱟᱫᱟᱢ ᱫᱟᱞᱟᱦᱤ᱾ ᱠᱟᱰᱟ ᱫᱚᱠᱚ ᱪᱟᱞᱟᱣᱮᱱ ᱠᱟᱫᱟᱢ ᱫᱟᱞᱟᱦᱤ᱾ ᱜᱟᱹᱭ ᱫᱚᱠᱚ ᱪᱟᱞᱟᱣᱮᱱ ᱵᱤᱞᱟᱹᱱ ᱵᱤᱞᱟᱹᱱ ᱛᱟᱞᱟᱛᱮ, ᱠᱟᱰᱟ ᱫᱚᱠᱚ ᱪᱟᱞᱟᱣᱮᱱ ᱠᱟᱫᱟᱢ ᱫᱟᱞᱟᱦᱤ, ᱠᱟᱫᱟᱢ ᱫᱟᱞᱟᱦᱤ᱾ ᱠᱟᱰᱟ ᱫᱚᱠᱚ ᱪᱟᱞᱟᱣᱮᱱ ᱠᱟᱫᱟᱢ ᱫᱟᱞᱟᱦᱤ᱾ ᱮ ᱫᱟᱫᱟ ᱛᱟᱞᱟ ᱫᱟᱫᱟ ᱫᱟᱞᱟᱦᱤ ᱢᱟ ᱫᱟᱞ ᱫᱟᱞ, ᱠᱟᱭᱨᱟ ᱱᱟᱞᱟ ᱵᱚᱸᱜᱟ ᱰᱟᱹᱰᱤ ᱠᱟᱫᱟᱢ ᱫᱟᱞᱟᱦᱤ, ᱠᱟᱫᱟᱢ ᱫᱟᱞᱟᱦᱤ᱾ ᱠᱟᱭᱨᱟ ᱱᱟᱞᱟ ᱵᱚᱸᱜᱟ ᱰᱟᱹᱰᱤ ᱠᱟᱫᱟᱢ ᱫᱟᱞᱟᱦᱤ᱾ ᱮ ᱫᱟᱫᱟ ᱛᱟᱞᱟ ᱫᱟᱫᱟ ᱫᱟᱞᱟᱦᱤ ᱢᱟ ᱫᱟᱞ ᱫᱟᱞ, ᱠᱟᱭᱨᱟ ᱱᱟᱞᱟ ᱵᱚᱸᱜᱟ ᱰᱟᱹᱰᱤ ᱠᱟᱫᱟᱢ ᱫᱟᱞᱟᱦᱤ, ᱠᱟᱫᱟᱢ ᱫᱟᱞᱟᱦᱤ, ᱠᱟᱭᱨᱟ ᱱᱟᱞᱟ ᱵᱚᱸᱜᱟ ᱰᱟᱹᱰᱤ ᱠᱟᱫᱟᱢ ᱫᱟᱞᱟᱦᱤ᱾ ᱜᱟᱹᱭ ᱫᱚᱠᱚ ᱪᱟᱞᱟᱣᱮᱱ ᱵᱤᱞᱟᱹᱱ ᱵᱤᱞᱟᱹᱱ ᱛᱟᱞᱟᱛᱮ, ᱠᱟᱰᱟ ᱫᱚᱠᱚ ᱪᱟᱞᱟᱣᱮᱱ ᱠᱟᱫᱟᱢ ᱫᱟᱞᱟᱦᱤ, ᱠᱟᱫᱟᱢ ᱫᱟᱞᱟᱦᱤ, ᱠᱟᱰᱟ ᱫᱚᱠᱚ ᱪᱟᱞᱟᱣᱮᱱ ᱠᱟᱫᱟᱢ ᱫᱟᱞᱟᱦᱤ᱾ ᱮ ᱫᱟᱫᱟ ᱛᱟᱞᱟ ᱫᱟᱫᱟ ᱫᱟᱞᱟ ᱦᱤᱢᱟ ᱫᱟᱞ ᱫᱟᱞ, ᱠᱟᱭᱨᱟ ᱱᱟᱞᱟ ᱵᱚᱸᱜᱟ ᱰᱟᱹᱰᱤ ᱠᱟᱫᱟᱢ ᱫᱟᱞᱟᱦᱤ, ᱠᱟᱫᱟᱢ ᱫᱟᱞᱟᱦᱤ, ᱠᱟᱭᱨᱟ ᱱᱟᱞᱟ ᱵᱚᱸᱜᱟ ᱰᱟᱹᱰᱤ ᱠᱟᱫᱟᱢ ᱫᱟᱞᱟᱦᱤ᱾ ᱞᱟᱹᱭᱦᱟᱹ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟᱭ ᱯᱷᱤᱞᱤᱯ ᱢᱟᱨᱰᱤ᱾ ᱱᱤᱛᱚᱜ ᱫᱚ ᱟᱸᱡᱚᱢ ᱯᱮ ᱛᱷᱩᱛᱤ ᱨᱩᱯᱪᱟᱸᱫᱽ ᱦᱮᱢᱵᱨᱚᱢᱟᱜ ᱥᱟᱶᱦᱮᱫ ᱠᱟᱹᱢᱤ ᱠᱚ᱾ ᱱᱤᱭᱟᱹ ᱥᱟᱛᱟᱢ ᱵᱟᱵᱚᱛ ᱛᱮ ᱛᱷᱩᱛᱤᱭᱮᱫᱟ ᱥᱩᱵᱷᱚᱡᱤᱛ ᱢᱩᱨᱢᱩ᱾ ᱛᱮᱦᱮᱧ ᱫᱚ 6 ᱥᱮᱯᱴᱮᱢᱵᱚᱨ, ᱥᱟᱱᱛᱟᱲᱤ ᱥᱟᱶᱦᱮᱫ ᱨᱮᱱ ᱠᱟᱛᱷᱟ ᱵᱟᱰᱚᱦᱤ ᱨᱩᱯᱪᱟᱸᱫᱽ ᱦᱮᱢᱵᱨᱚᱢᱟᱜ ᱥᱟᱹᱜᱩᱱ ᱡᱟᱱᱟᱢ ᱢᱟᱦᱟ᱾ ᱨᱩᱯᱪᱟᱸᱫᱽ ᱦᱮᱢᱵᱨᱚᱢ ᱫᱚ ᱛᱟᱦᱮᱸ ᱠᱟᱱᱟᱭ ᱥᱟᱱᱛᱟᱲᱤ ᱥᱟᱶᱦᱮᱫ ᱨᱮᱱ ᱢᱤᱫ ᱧᱩᱛᱩᱢᱟᱱ ᱚᱱᱚᱞᱤᱭᱟᱹ, ᱚᱱᱚᱲᱦᱤᱭᱟᱹ ᱟᱨ ᱞᱟᱸᱫᱟ ᱠᱟᱹᱦᱱᱤ ᱚᱞ ᱨᱮᱱ ᱰᱟᱦᱟᱨ ᱩᱫᱩᱜᱤᱡ᱾ 1941 ᱥᱟᱹᱦᱤᱛ ᱨᱮᱭᱟᱜ ᱛᱮᱦᱮᱧᱟᱜ ᱫᱤᱱ ᱨᱮ ᱩᱱᱤ ᱫᱚ ᱯᱚᱪᱷᱤᱢ ᱵᱟᱝᱞᱟ ᱯᱚᱱᱚᱛ ᱨᱮᱭᱟᱜ ᱵᱟᱸᱠᱩᱲᱟ ᱡᱤᱞᱟᱹ ᱨᱮᱭᱟᱜ ᱤᱱᱫᱽᱯᱩᱨ ᱛᱷᱟᱱᱟ ᱨᱮᱭᱟᱜ ᱥᱤᱞᱟᱵᱚᱛᱤ ᱱᱟᱹᱭ ᱡᱟᱯᱟᱜ ᱨᱮ ᱢᱮᱱᱟᱜ ᱦᱚᱨᱤᱱ ᱵᱤᱰᱨᱟᱹ ᱟᱛᱩ ᱨᱮᱭ ᱡᱟᱱᱟᱢ ᱞᱮᱱᱟ᱾ ᱦᱚᱦᱚ ᱧᱩᱛᱩᱢ ᱫᱚ ᱛᱟᱦᱮᱸ ᱠᱟᱱ ᱛᱟᱭᱟ ᱵᱷᱩᱡᱟᱹ᱾ ᱟᱡ ᱜᱚᱲᱚᱢᱵᱟ ᱟᱜ ᱧᱩᱛᱩᱢ ᱫᱚ ᱵᱷᱩᱡᱟᱹ ᱛᱟᱦᱮᱸ ᱠᱟᱱᱟ᱾ ᱜᱚᱲᱚᱢᱵᱟ ᱟᱜ ᱚᱱᱟ ᱵᱷᱩᱡᱟᱹ ᱧᱩᱛᱩᱢ ᱜᱮ ᱦᱚᱦᱚ ᱥᱮ ᱪᱷᱟᱹᱴᱭᱟᱹᱨ ᱧᱩᱛᱩᱢ ᱫᱚ᱾ ᱟᱡ ᱵᱟᱵᱟᱣᱟᱜ ᱧᱩᱛᱩᱢ ᱫᱚ ᱥᱤᱛᱚᱞ ᱦᱮᱢᱵᱽᱨᱚᱢ ᱟᱨ ᱟᱡ ᱟᱭᱳᱣᱟᱜ ᱧᱩᱛᱩᱢ ᱫᱚ ᱵᱷᱟᱜᱤ ᱦᱮᱢᱵᱽᱨᱚᱢ᱾ ᱢᱟᱢᱟ ᱛᱟᱠᱚ ᱫᱚ ᱢᱟᱱᱰᱤ ᱯᱟᱹᱨᱤᱥ ᱨᱮᱱ ᱦᱚᱲ᱾ ᱵᱟᱱᱟ ᱦᱚᱲ ᱜᱮ ᱚᱞᱚᱜ ᱯᱟᱲᱦᱟᱣ ᱫᱚ ᱵᱟᱹᱠᱤᱱ ᱵᱟᱰᱟᱭ ᱛᱟᱦᱮᱸᱫ᱾ ᱟᱡ ᱵᱟᱵᱟ ᱫᱚ ᱟᱹᱰᱤ ᱨᱩᱥᱤᱠᱟ ᱦᱚᱲᱮ ᱛᱟᱦᱮᱸ ᱠᱟᱱᱟ᱾ ᱨᱩᱯᱪᱟᱸᱫᱽ ᱟᱡ ᱵᱟᱵᱟ ᱛᱟᱠᱚᱣᱟᱜ ᱥᱮᱫᱟᱭ ᱚᱲᱟᱜ ᱫᱚ ᱛᱟᱦᱮᱸ ᱠᱟᱱᱟ ᱵᱟᱸᱠᱩᱲᱟ ᱡᱮᱞᱟ ᱨᱮᱭᱟᱜ ᱦᱤᱨᱟᱹᱵᱟᱸᱫᱽ ᱛᱷᱟᱱᱟ ᱛᱟᱹᱨᱤ ᱨᱮ ᱢᱮᱱᱟᱜ ᱵᱚᱜᱟᱵᱟᱹᱫᱽ ᱟᱛᱩ ᱨᱮ᱾ ᱢᱮᱱᱠᱷᱟᱱ ᱦᱚᱨᱤᱱ ᱵᱤᱰᱨᱟᱹ ᱟᱛᱩ ᱛᱮ ᱛᱤᱥ ᱟᱨ ᱪᱮᱫ ᱞᱮᱠᱟ ᱛᱮᱠᱚ ᱦᱮᱡ ᱞᱮᱱᱟ, ᱚᱱᱟ ᱴᱷᱤᱠᱟᱹᱱ ᱥᱟᱺᱦᱤᱡ ᱞᱟᱹᱭ ᱫᱚ ᱟᱹᱰᱤ ᱟᱸᱡᱷᱟᱴ ᱜᱮᱭᱟ᱾ ᱨᱩᱯᱪᱟᱸᱫᱽ ᱟᱡ ᱵᱟᱵᱟ ᱥᱤᱛᱚᱞ ᱦᱮᱢᱵᱽᱨᱚᱢ ᱫᱚ ᱚᱱᱟ ᱛᱚᱞᱞᱟᱴ ᱨᱮᱱ ᱠᱟᱨᱟᱢ ᱜᱩᱨᱩᱭ ᱛᱟᱦᱮᱸ ᱠᱟᱱᱟ ᱟᱨ ᱟᱡ ᱟᱭᱳ ᱫᱚ ᱟᱹᱰᱤ ᱢᱚᱡᱽ ᱢᱚᱡᱽ ᱠᱟᱹᱦᱱᱤ ᱵᱟᱰᱟᱭ ᱛᱟᱦᱮᱸᱫ᱾ ᱟᱛᱩ ᱨᱮ ᱥᱠᱩᱞ ᱵᱟᱝᱛᱮ ᱩᱱᱤ ᱫᱚ ᱵᱚᱱᱫᱮᱣᱞᱤ ᱯᱨᱟᱛᱷᱚᱢᱤᱠ ᱵᱤᱫᱽᱫᱟᱞᱚᱭ ᱨᱮ ᱚᱞᱚᱜ ᱠᱚ ᱫᱩᱲᱩᱵ ᱞᱮᱫᱮᱭᱟ᱾ ᱚᱱᱟ ᱛᱟᱭᱚᱢ ᱵᱟᱸᱥᱤᱰᱤ ᱯᱨᱟᱛᱷᱚᱢᱤᱠ ᱵᱤᱫᱽᱫᱟᱞᱚᱭ ᱨᱮ ᱛᱮᱥᱟᱨ ᱪᱟᱱᱟᱪ ᱨᱮᱠᱚ ᱵᱷᱩᱨᱛᱤ ᱠᱮᱫᱮᱭᱟ᱾ ᱚᱸᱰᱮ ᱯᱟᱲᱦᱟᱣ ᱯᱩᱨᱟᱹᱣᱮᱱ ᱛᱟᱭ ᱠᱷᱟᱱ ᱚᱲᱟᱜ ᱠᱷᱚᱱ 9 ᱠᱤᱞᱳᱢᱤᱴᱟᱨ ᱥᱟᱺᱜᱤᱧ ᱨᱮ ᱢᱮᱱᱟᱜ ᱵᱷᱮᱫᱩᱣᱟᱥᱳᱞ ᱦᱟᱭ ᱥᱠᱩᱞ ᱨᱮᱠᱚ ᱵᱷᱩᱨᱛᱤ ᱠᱮᱫᱮᱭᱟ᱾ ᱩᱱ ᱫᱚ ᱱᱮᱛᱟᱨ ᱞᱮᱠᱟ ᱜᱟᱹᱰᱤ ᱵᱟᱝ ᱛᱟᱦᱮᱸ ᱠᱟᱱᱟ᱾ ᱛᱟᱲᱟᱢ ᱛᱮᱜᱮ ᱩᱱᱟᱹᱜ ᱥᱟᱺᱜᱤᱧ ᱦᱚᱨ ᱦᱤᱡᱩᱜ ᱥᱮᱱᱚᱜ ᱠᱟᱱ ᱛᱟᱦᱮᱱᱟᱭ᱾ ᱚᱱᱟ ᱵᱷᱮᱫᱩᱣᱟᱥᱳᱞ ᱦᱟᱭ ᱥᱠᱩᱞ ᱠᱷᱚᱱ 1959 ᱥᱟᱹᱦᱤᱛ ᱨᱮ ᱥᱠᱩᱞ ᱯᱷᱟᱭᱱᱟᱞ ᱵᱤᱰᱟᱹᱣ ᱮ ᱯᱟᱥ ᱞᱮᱫᱟ᱾ ᱤᱱᱟᱹ ᱛᱟᱭᱚᱢ ᱵᱟᱸᱠᱩᱲᱟ ᱥᱚᱢᱢᱤᱞᱚᱱᱤ ᱠᱚᱞᱮᱡᱽ ᱠᱷᱚᱱ 1961 ᱥᱟᱹᱦᱤᱛ ᱨᱮ ISC ᱯᱟᱥ ᱠᱟᱛᱮ ᱞᱟᱯᱷᱟᱝ ᱥᱮᱱ ᱥᱮᱪᱮᱫᱚᱜ ᱞᱟᱹᱜᱤᱫ ᱵᱤᱥᱱᱩᱯᱩᱨ ᱨᱟᱢᱟᱱᱚᱱᱫᱚ ᱠᱚᱞᱮᱡᱽ ᱨᱮᱭ ᱵᱷᱩᱨᱛᱤ ᱮᱱᱟᱭ ᱟᱨ ᱱᱚᱰᱮ ᱠᱷᱚᱱ ᱜᱮ 1965 ᱥᱟᱹᱦᱤᱛ ᱨᱮ ᱯᱤᱭᱳᱨ ᱥᱟᱭᱮᱱᱥ ᱟᱛᱮᱫ BSc ᱫᱚᱭ ᱯᱟᱥ ᱞᱮᱫᱟᱭ᱾ ᱠᱚᱞᱮᱡᱽ ᱨᱮ ᱯᱟᱲᱦᱟᱜ ᱚᱠᱛᱚ ᱜᱮ, ᱢᱮᱱᱫᱚ 1964 ᱥᱟᱹᱦᱤᱛ ᱨᱮ ᱤᱱᱠᱟᱢ ᱴᱮᱠᱥ ᱰᱤᱯᱟᱨᱴᱢᱮᱱᱴ ᱨᱮ ᱞᱳᱣᱟᱨ ᱰᱤᱵᱷᱤᱡᱚᱱ ᱠᱞᱟᱨᱠ ᱞᱮᱠᱟᱛᱮ ᱥᱚᱨᱠᱟᱨᱤ ᱠᱟᱹᱢᱤ ᱨᱮ ᱵᱚᱦᱟᱞ ᱞᱮᱱᱟᱭ᱾ ᱛᱟᱭᱚᱢ ᱛᱮ ᱤᱱᱠᱟᱢ ᱴᱮᱠᱥ ᱚᱯᱷᱤᱥᱟᱨᱟᱜ ᱦᱩᱫᱟᱹ ᱨᱮ ᱨᱟᱠᱟᱵ ᱞᱮᱱᱟᱭ᱾ 2001 ᱥᱟᱹᱦᱤᱛ ᱨᱮ ᱚᱱᱟ ᱪᱟᱹᱠᱨᱤ ᱠᱷᱚᱱ ᱫᱚᱭ ᱡᱤᱨᱟᱹᱣ ᱞᱮᱱᱟᱭ᱾ ᱨᱩᱯᱪᱟᱸᱫᱽ ᱦᱮᱢᱵᱽᱨᱚᱢ ᱛᱤᱥ ᱟᱨ ᱪᱮᱫ ᱞᱮᱠᱟᱨᱮ ᱥᱟᱶᱦᱮᱫ ᱪᱟᱨᱪᱟ ᱨᱮ ᱦᱮᱡ ᱮᱱᱟᱭ, ᱚᱱᱟ ᱨᱮᱭᱟᱜ ᱦᱚᱸ ᱢᱤᱫ ᱜᱷᱚᱴᱚᱱ ᱢᱮᱱᱟᱜᱼᱟ᱾ ᱚᱱᱟ ᱫᱚ ᱱᱚᱝᱠᱟ, 1955 ᱟᱨ ᱵᱟᱝᱠᱷᱟᱱ 56 ᱥᱟᱹᱦᱤᱛ ᱥᱮᱫ ᱮᱸᱫᱮ ᱟᱨ ᱵᱟᱝᱠᱷᱟᱱ ᱯᱚᱧᱪᱚᱢᱤ ᱯᱚᱨᱚᱵᱽ ᱧᱮᱞᱮ ᱥᱮᱱ ᱟᱠᱟᱱᱟ᱾ ᱧᱮᱞ ᱮᱫᱟᱭ ᱢᱤᱫᱴᱟᱝ ᱥᱮᱨᱮᱧ ᱯᱩᱛᱷᱤ ᱠᱚ ᱟᱹᱠᱷᱨᱤᱧ ᱮᱫᱟ᱾ ᱯᱩᱛᱷᱤ ᱨᱮᱭᱟᱜ ᱧᱩᱛᱩᱢ ᱫᱚ ᱥᱚᱨᱚᱢ ᱥᱟᱨᱟᱝ᱾ ᱚᱞ ᱟᱠᱟᱫᱟ ᱠᱚ ᱜᱩᱨᱩᱫᱟᱥ ᱢᱩᱨᱢᱩ, ᱥᱤᱥᱩᱨᱟᱢ ᱦᱮᱢᱵᱽᱨᱚᱢ ᱟᱨ ᱜᱩᱦᱤᱨᱟᱢ ᱦᱮᱢᱵᱽᱨᱚᱢ᱾ ᱟᱡᱟᱜ ᱡᱟᱱᱟᱢ ᱟᱲᱟᱝ ᱥᱟᱱᱛᱟᱲᱤ ᱛᱮᱦᱚᱸ ᱱᱚᱝᱠᱟᱱᱟᱜ ᱯᱩᱛᱷᱤ ᱦᱩᱭ ᱫᱟᱲᱮᱭᱟᱜᱼᱟ ᱢᱮᱱᱛᱮ ᱟᱡᱟᱜ ᱵᱟᱰᱟᱭ ᱵᱟᱝ ᱛᱟᱦᱮᱸ ᱠᱟᱱᱟ᱾ ᱟᱹᱰᱤ ᱦᱟᱦᱟᱲᱟ ᱮᱱᱟᱭ᱾ ᱚᱱᱟ ᱯᱩᱛᱷᱤ ᱠᱤᱨᱤᱧ ᱠᱮᱫᱟᱭ ᱟᱨ ᱚᱱᱟ ᱨᱮᱭᱟᱜ ᱥᱟᱱᱟᱢ ᱥᱮᱨᱮᱧ ᱢᱩᱠᱷᱚᱥᱛᱚ ᱥᱮ ᱞᱚᱴᱚᱜ ᱪᱟᱵᱟ ᱠᱮᱫᱟᱭ᱾ ᱚᱱᱟ ᱠᱚ ᱥᱮᱨᱮᱧ ᱜᱮ ᱟᱡ ᱥᱮᱨᱮᱧ ᱚᱞ ᱞᱟᱹᱜᱤᱫ ᱩᱫᱽᱜᱟᱹᱣ ᱮ ᱮᱢᱟᱫᱮᱭᱟᱭ᱾ ᱮᱛᱚᱦᱚᱵ ᱮᱱ ᱛᱟᱭᱟ ᱚᱱᱚᱞᱤᱭᱟᱹ ᱡᱤᱭᱚᱱ᱾ ᱥᱮᱨᱮᱧ ᱮ ᱚᱞ ᱠᱮᱫᱟᱭ ᱟᱨ 1957 ᱥᱟᱹᱦᱤᱛ ᱨᱮ ᱠᱷᱮᱨᱣᱟᱞ ᱟᱲᱟᱝ ᱯᱟᱛᱷᱟᱢ ᱨᱮ ᱠᱳᱞ ᱠᱮᱫᱟᱭ, ᱢᱮᱱᱠᱷᱟᱱ ᱵᱟᱝ ᱪᱷᱟᱯᱟ ᱥᱚᱫᱚᱨ ᱞᱮᱱᱟ᱾ ᱢᱚᱱᱮ ᱵᱟᱹᱲᱤᱡ ᱮᱱ ᱛᱟᱭᱟ᱾ ᱩᱭᱦᱟᱹᱨ ᱠᱮᱫᱟᱭ, ᱡᱟᱹᱱᱤᱡ ᱵᱟᱝ ᱡᱩᱛ ᱟᱠᱟᱱᱟ᱾ ᱟᱨᱦᱚᱸ ᱵᱷᱟᱜᱮ ᱨᱮᱭᱟᱜ ᱮ ᱨᱤᱠᱤᱲ ᱠᱮᱫᱟᱭ᱾ ᱩᱱ ᱠᱷᱚᱱ ᱜᱮ ᱢᱤᱫᱴᱟᱝ ᱦᱮᱣᱟ ᱛᱮᱭᱟᱨ ᱞᱮᱱ ᱛᱟᱭᱟ᱾ ᱟᱡ ᱟᱭᱳ ᱴᱷᱮᱱ ᱠᱷᱚᱱ ᱡᱟᱦᱟᱸ ᱠᱟᱹᱦᱱᱤ ᱟᱸᱡᱚᱢ ᱛᱟᱦᱮᱸᱫ, ᱚᱱᱟ ᱜᱮ ᱚᱞ ᱥᱟᱢᱴᱟᱣ ᱨᱮᱭᱟᱜ ᱮ ᱨᱤᱠᱟᱹᱭ ᱛᱟᱦᱮᱸᱫ᱾ ᱩᱱ ᱠᱷᱚᱱ ᱜᱮ ᱠᱟᱹᱦᱱᱤ ᱚᱞ ᱨᱮᱭᱟᱜ ᱤᱛᱟᱹ ᱢᱚᱱᱮ ᱨᱮ ᱯᱚᱴᱠᱚᱡ ᱞᱮᱱ ᱛᱟᱭᱟ᱾ ᱩᱱᱤᱭᱟᱜ ᱯᱟᱹᱦᱤᱞ ᱩᱛᱟᱹᱨ ᱠᱟᱹᱦᱱᱤ ᱫᱚ ᱯᱚᱪᱷᱤᱢ ᱵᱟᱝᱞᱟ ᱯᱟᱛᱷᱟᱢ ᱨᱮ ᱪᱷᱟᱯᱟ ᱥᱚᱫᱚᱨ ᱞᱮᱱ ᱛᱟᱭᱟ᱾ ᱠᱟᱹᱦᱱᱤ ᱨᱮᱭᱟᱜ ᱧᱩᱛᱩᱢ ᱫᱚ ᱠᱚᱦᱰᱟ ᱛᱮ ᱵᱟᱹᱦᱩ᱾ ᱥᱮᱫᱟᱭ ᱠᱟᱹᱦᱱᱤ ᱛᱩᱢᱟᱹᱞ ᱠᱟᱛᱮ ᱱᱚᱣᱟ ᱫᱚ ᱚᱞ ᱟᱠᱟᱱᱟ᱾ ᱚᱱᱟ ᱠᱟᱹᱦᱱᱤ ᱨᱮᱭᱟᱜ ᱜᱟᱵᱮ ᱛᱮᱫ ᱫᱚ ᱱᱚᱝᱠᱟ᱾ ᱥᱮᱫᱟᱭ ᱫᱚ ᱟᱛᱳ ᱨᱮᱱ ᱦᱚᱲ ᱵᱤᱞᱤ ᱦᱚᱛᱚᱫ ᱵᱟᱝᱠᱷᱟᱱ ᱠᱚᱦᱰᱟ ᱠᱷᱚᱞᱟᱣ ᱠᱟᱛᱮ ᱠᱚ ᱨᱚᱦᱚᱲ ᱦᱚᱪᱚᱭᱮᱫ ᱛᱟᱦᱮᱸᱫ᱾ ᱚᱱᱟ ᱨᱮ ᱴᱟᱠᱟ ᱯᱚᱭᱥᱟ ᱠᱚ ᱥᱟᱧᱪᱟᱣᱟ᱾ ᱚᱱᱠᱟ ᱜᱮ ᱢᱤᱫᱴᱟᱝ ᱠᱷᱚᱲᱫᱟ ᱦᱚᱲ, ᱚᱠᱚᱭ ᱫᱚ ᱩᱱᱫᱤᱱ ᱵᱟᱹᱦᱩ ᱵᱟᱠᱚ ᱮᱢᱟᱭ ᱠᱟᱱ ᱛᱟᱦᱮᱸᱫ, ᱩᱱᱤ ᱠᱚᱦᱰᱟ ᱨᱮ ᱯᱚᱭᱥᱟ ᱫᱚᱦᱚ ᱫᱚᱦᱚ ᱛᱮᱭ ᱯᱮᱨᱮᱡ ᱠᱮᱫᱟᱭ᱾ ᱚᱱᱟ ᱦᱚᱵᱚᱨ ᱠᱟᱛᱮ ᱟᱛᱳ ᱟᱛᱳ ᱫᱩᱣᱟᱹᱨ ᱫᱩᱣᱟᱹᱨ ᱵᱟᱹᱦᱩ ᱯᱟᱸᱡᱟᱭ ᱚᱰᱚᱠ ᱮᱱᱟᱭ᱾ ᱠᱩᱞᱦᱤ ᱠᱩᱞᱦᱤ ᱛᱮᱭ ᱦᱚᱦᱚ ᱤᱫᱤᱭᱟᱭ, "ᱠᱚᱦᱰᱟ ᱛᱮ ᱵᱟᱹᱦᱩ ᱯᱮ ᱮᱢᱚᱜᱼᱟ ᱦᱳ, ᱠᱚᱦᱰᱟ ᱛᱮ ᱵᱟᱹᱦᱩ ᱯᱮ ᱮᱢᱚᱜᱼᱟ ᱦᱳ?" ᱢᱮᱱᱠᱷᱟᱱ ᱚᱠᱚᱭ ᱦᱚᱸ ᱵᱟᱝ ᱠᱚ ᱛᱮᱞᱟᱭᱟ᱾ ᱟᱫᱚ ᱢᱤᱫᱴᱟᱝ ᱚᱲᱟᱜ ᱮ ᱥᱮᱴᱮᱨ ᱮᱱᱟᱭ᱾ ᱚᱱᱟ ᱚᱲᱟᱜ ᱨᱮᱫᱚ ᱟᱭᱢᱟ ᱠᱩᱲᱤ ᱢᱮᱱᱟᱜ ᱠᱚᱣᱟ᱾ ᱠᱷᱟᱱ ᱠᱩᱲᱤ ᱨᱮᱱ ᱮᱸᱜᱟᱛ ᱟᱯᱟᱛ ᱫᱚ ᱩᱱᱤ ᱠᱷᱚᱲᱫᱟ ᱴᱷᱮᱱ ᱜᱮ ᱠᱩᱲᱤ ᱜᱤᱫᱽᱨᱟᱹ ᱮᱢᱚᱜ ᱠᱤᱱ ᱨᱮᱵᱮᱱ ᱮᱱᱟ᱾ ᱢᱮᱱᱠᱷᱟᱱ ᱠᱷᱚᱲᱫᱟ ᱴᱷᱮᱱ ᱫᱚ ᱚᱠᱚᱭᱮ ᱨᱮᱵᱮᱱᱟ? ᱡᱚᱛᱚ ᱠᱩᱲᱤ ᱜᱮᱠᱚ ᱵᱟᱝ ᱠᱮᱫᱟ᱾ ᱮᱠᱷᱮᱱ ᱦᱚᱯᱚᱱ ᱢᱟᱹᱭ ᱜᱮ ᱪᱮᱫ ᱦᱚᱸ ᱵᱟᱭ ᱛᱮᱞᱟ ᱞᱮᱫᱟᱭ, ᱦᱮᱸ ᱦᱚᱸ ᱵᱟᱝ ᱟᱨ ᱵᱟᱝ ᱦᱚᱸ ᱵᱟᱝ᱾ ᱚᱱᱟᱛᱮ ᱦᱚᱯᱚᱱ ᱢᱟᱹᱭ ᱜᱮ ᱠᱷᱚᱲᱫᱟ ᱥᱟᱶ ᱠᱚ ᱵᱟᱯᱞᱟ ᱠᱟᱫᱮᱭᱟ᱾ ᱵᱟᱯᱞᱟ ᱛᱟᱭᱚᱢ ᱚᱲᱟᱜ ᱨᱮᱱ ᱡᱚᱛᱚ ᱦᱚᱲ ᱜᱮ ᱠᱚᱸᱦᱰᱟ ᱫᱚᱠᱚ ᱛᱩᱞ ᱵᱟᱲᱟᱭᱮᱫᱟ᱾ ᱟᱹᱛᱷᱟᱹᱱ ᱯᱩᱭᱥᱟᱹ ᱢᱮᱱᱟᱜᱼᱟ, ᱟᱹᱰᱤ ᱦᱟᱢᱟᱞ ᱠᱟᱱᱟ᱾ ᱫᱤᱱ ᱫᱤᱱ ᱛᱮ ᱪᱤᱠᱟᱹᱛᱮ ᱪᱚᱝ ᱩᱱᱤ ᱠᱷᱚᱲᱫᱟ ᱫᱚᱭ ᱵᱮᱥ ᱩᱛᱟᱹᱨ ᱮᱱᱟᱭ᱾ ᱠᱷᱟᱱ ᱟᱡᱷᱱᱟᱨ ᱛᱮᱫ ᱛᱟᱠᱚ ᱫᱚ ᱦᱤᱥᱠᱟᱹ ᱡᱟᱱᱟᱢ ᱟᱫ ᱠᱚᱣᱟ᱾ ᱡᱚᱛᱚ ᱦᱚᱲ ᱜᱮ ᱩᱱᱤ ᱴᱷᱮᱱ ᱡᱟᱶᱟᱭᱚᱜ ᱠᱚ ᱨᱤᱠᱟᱹ ᱠᱮᱫᱟ᱾ ᱢᱤᱫ ᱫᱷᱟᱣ ᱦᱚᱯᱚᱱ ᱢᱟᱹᱭ ᱡᱟᱶᱟᱭ ᱫᱚ ᱮᱥᱠᱟᱨ ᱜᱮ ᱱᱚᱭᱦᱟᱨ ᱛᱮᱭ ᱥᱮᱱ ᱞᱮᱱ ᱨᱮ ᱩᱱᱤ ᱫᱚᱠᱚ ᱥᱤᱧ ᱮᱥᱮᱫ ᱠᱮᱫᱮᱭᱟ᱾ ᱵᱟᱝ ᱠᱚ ᱨᱩᱣᱟᱹᱲ ᱦᱚᱪᱚᱣᱟᱫ ᱫᱮᱭᱟ᱾ ᱦᱚᱯᱚᱱ ᱢᱟᱹᱭᱟᱜ ᱡᱤᱣᱤ ᱞᱚ ᱮᱦᱚᱵ ᱮᱱᱟ ᱢᱚᱰᱚᱜ ᱢᱚᱰᱚᱜ᱾ ᱫᱟᱜ ᱫᱟᱠᱟ ᱦᱚᱸᱭ ᱵᱟᱹᱜᱤ ᱠᱮᱫᱟᱭ᱾ ᱱᱚᱝᱠᱟ ᱠᱟᱛᱮ ᱫᱤᱱ ᱫᱤᱱ ᱛᱮ ᱩᱱᱤ ᱫᱚᱭ ᱜᱚᱡ ᱮᱱᱟᱭ᱾ ᱟᱛᱩ ᱦᱚᱲ ᱩᱱᱤ ᱫᱚ ᱥᱟᱨᱟ ᱥᱮᱸᱜᱮᱞ ᱨᱮᱠᱚ ᱞᱟᱫᱮ ᱠᱮᱫᱮᱭᱟ᱾ ᱚᱱᱠᱟᱱ ᱚᱠᱛᱮ ᱠᱷᱚᱲᱫᱟ ᱡᱟᱶᱟᱭ ᱫᱚ ᱥᱤᱞᱯᱤᱧ ᱛᱷᱤᱭᱟᱹ ᱡᱷᱤᱡ ᱠᱟᱛᱮ ᱵᱟᱦᱨᱮ ᱛᱮᱭ ᱚᱰᱚᱠ ᱮᱱᱟᱭ᱾ ᱢᱮᱱᱠᱷᱟᱱ ᱚᱲᱟᱜ ᱥᱮᱴᱮᱨ ᱠᱟᱛᱮ ᱟᱨ ᱥᱟᱱᱟᱢᱟᱜ ᱧᱮᱞ ᱠᱟᱛᱮ ᱠᱟᱹᱦᱤᱥ ᱛᱮ ᱵᱤᱪᱷᱚᱠ ᱛᱮ ᱢᱚᱱᱮ ᱠᱷᱤᱫᱤ ᱵᱤᱫᱤᱭᱮᱱ ᱛᱟᱭᱟ᱾ ᱫᱟᱹᱲ ᱥᱮᱱ ᱮᱱᱟᱭ ᱥᱟᱨᱟ ᱥᱮᱸᱜᱮᱞ ᱴᱷᱮᱱ, ᱡᱟᱦᱟᱸ ᱨᱮ ᱮᱨᱟᱛᱮᱫ ᱠᱚ ᱨᱟᱯᱟᱜ ᱮ ᱠᱟᱱᱟ᱾ ᱟᱛᱩ ᱦᱚᱲ ᱩᱱᱤ ᱟᱴᱚᱠᱮ ᱨᱮᱭᱟᱜ ᱠᱚ ᱠᱩᱨᱩᱢᱩᱴᱩ ᱞᱮᱫᱟ, ᱢᱮᱱᱠᱷᱟᱱ ᱡᱷᱚᱛᱚ ᱠᱚ ᱰᱷᱟᱠᱟ ᱥᱟᱦᱟ ᱠᱟᱛᱮ ᱥᱟᱨᱟ ᱥᱮᱸᱜᱮᱞ ᱨᱮᱭ ᱫᱚᱱ ᱠᱷᱟᱸᱡᱚ ᱮᱱᱟᱭ᱾ ᱞᱚ ᱛᱚᱨᱚᱡ ᱮᱱᱟᱭ ᱮᱨᱟᱛᱮᱫ ᱥᱟᱞᱟᱜ᱾ ᱡᱟᱹᱱᱤᱡ ᱠᱷᱟᱱ ᱧᱟᱯᱟᱢ ᱨᱩᱣᱟᱹᱲ ᱮᱱᱟ ᱠᱤᱱ ᱦᱟᱱᱟ ᱯᱩᱨᱤ ᱨᱮ᱾ ᱚᱱᱚᱞᱤᱭᱟᱹᱣᱟᱜ ᱱᱚᱣᱟ ᱠᱟᱹᱦᱱᱤ ᱫᱚ ᱞᱟᱸᱫᱟ ᱟᱛᱮᱫ ᱮᱦᱚᱵ ᱞᱮᱱ ᱨᱮᱦᱚᱸ ᱨᱟᱜ ᱛᱟᱞᱟᱛᱮ ᱢᱩᱪᱟᱹᱫ ᱮᱱᱟ᱾ ᱤᱱᱟᱹ ᱛᱟᱭᱚᱢ 1972 ᱥᱟᱹᱦᱤᱛ ᱨᱮ ᱦᱩᱰᱤᱧ ᱵᱟᱹᱦᱩ ᱧᱩᱛᱩᱢ ᱛᱮ ᱢᱤᱫ ᱦᱩᱰᱤᱧ ᱠᱟᱹᱦᱱᱤ ᱪᱷᱟᱯᱟ ᱥᱚᱫᱚᱨ ᱞᱮᱱ ᱛᱟᱭᱟ ᱥᱩᱥᱟᱹᱨ ᱰᱟᱦᱟᱨ ᱯᱟᱛᱷᱟᱢ ᱨᱮ᱾ ᱱᱚᱣᱟ ᱜᱮ ᱩᱱᱤᱭᱟᱜ ᱯᱳᱭᱞᱳ ᱩᱛᱟᱹᱨ ᱱᱤᱪᱷᱚᱨᱟ ᱠᱟᱹᱦᱱᱤ ᱫᱚ᱾ ᱨᱩᱯᱪᱟᱸᱫᱽ ᱦᱮᱢᱵᱽᱨᱚᱢᱟᱜ ᱠᱟᱹᱦᱱᱤ ᱨᱮ ᱡᱤᱭᱚᱱ ᱨᱮᱭᱟᱜ ᱱᱟᱱᱟ ᱦᱩᱱᱟᱹᱨ ᱥᱩᱠ, ᱫᱩᱠ, ᱨᱟᱜ, ᱞᱟᱸᱫᱟ, ᱮᱴᱠᱮᱴᱚᱬᱮ ᱨᱮᱭᱟᱜ ᱪᱤᱛᱟᱹᱨ ᱡᱮᱞᱮᱠᱟ ᱡᱷᱟᱞᱠᱟᱣ ᱟᱠᱟᱱᱟ, ᱚᱱᱠᱟᱜᱮ ᱜᱞᱳᱵᱟᱞᱟᱭᱡᱮᱥᱚᱱ ᱨᱮᱭᱟᱜ ᱚᱨᱥᱚᱝ ᱦᱚᱸ ᱟᱹᱰᱤ ᱢᱚᱸᱡᱽ ᱛᱮ ᱯᱷᱚᱴᱮᱞ ᱨᱟᱠᱟᱵ ᱟᱠᱟᱱᱟ᱾ ᱚᱱᱟ ᱛᱟᱭᱚᱢ ᱢᱤᱫ ᱞᱮᱛᱟᱲ ᱩᱱᱤᱭᱟᱜ ᱞᱟᱥᱮᱨ ᱠᱚᱞᱚᱢ ᱫᱚ ᱠᱟᱢᱥᱟᱣ ᱤᱫᱤ ᱟᱠᱟᱱᱟ᱾ ᱛᱮᱛᱨᱮ, ᱮᱵᱷᱮᱱ, ᱠᱩᱦᱩ, ᱥᱤᱞᱤ, ᱦᱚᱲ ᱟᱲᱟᱝ, ᱪᱤᱴᱷᱤ ᱥᱟᱠᱟᱢ, ᱨᱟᱹᱞᱤ, ᱡᱩᱢᱤᱫ ᱫᱟᱲᱮ, ᱱᱟᱣᱟ ᱤᱯᱤᱞ ᱮᱢᱟᱱ ᱟᱭᱢᱟ ᱧᱩᱛᱩᱢᱟᱱ ᱯᱟᱛᱷᱟᱢ ᱨᱮ ᱨᱩᱯᱪᱟᱸᱫᱽ ᱦᱮᱢᱵᱽᱨᱚᱢᱟᱜ ᱠᱟᱹᱦᱱᱤ ᱠᱚ ᱩᱪᱷᱟᱹᱱ ᱟᱠᱟᱱᱟ᱾ ᱮᱠᱮᱱ ᱠᱟᱹᱦᱱᱤ ᱥᱩᱢᱩᱝ ᱫᱚ ᱵᱟᱝ, ᱚᱱᱚᱞ, ᱚᱱᱚᱬᱦᱮ, ᱜᱟᱭᱟᱱ, ᱢᱮᱥᱠᱚᱡ ᱮᱢᱟᱱ ᱥᱟᱶᱦᱮᱫ ᱨᱮᱭᱟᱜ ᱱᱟᱱᱟ ᱦᱩᱱᱟᱹᱨ ᱦᱤᱸᱥ ᱩᱱᱤ ᱫᱚᱭ ᱪᱟᱨᱪᱟ ᱟᱠᱟᱫᱟ᱾ ᱢᱮᱱᱠᱷᱟᱱ ᱩᱱᱤᱭᱟᱜ ᱚᱱᱟ ᱠᱚ ᱡᱚᱛᱚ ᱚᱞ ᱫᱚ ᱯᱩᱛᱷᱤ ᱞᱮᱠᱟᱛᱮ ᱵᱟᱝ ᱪᱷᱟᱯᱟ ᱥᱚᱫᱚᱨ ᱟᱠᱟᱱᱟ᱾ ᱱᱤᱛ ᱦᱟᱹᱵᱤᱡ ᱛᱮ ᱡᱟᱦᱟᱸ ᱠᱚ ᱯᱩᱛᱷᱤ ᱩᱪᱷᱟᱹᱱ ᱟᱠᱟᱱ ᱛᱟᱭᱟ, ᱚᱱᱟ ᱠᱚᱫᱚ ᱦᱩᱭᱩᱜ ᱠᱟᱱᱟ ᱩᱨᱜᱩᱢ, ᱩᱨᱟᱹᱞᱤᱭᱟᱹ, ᱚᱱᱩᱨᱚᱢ, ᱠᱟᱹᱦᱱᱤ ᱵᱤᱸᱰᱟᱹ, ᱜᱤᱫᱽᱨᱟᱹ ᱵᱟᱹᱣᱞᱤ, ᱥᱤᱛᱚᱞ ᱦᱮᱢᱵᱨᱚᱢᱟᱜ ᱡᱤᱭᱚᱱ ᱪᱚᱨᱤᱛ ᱟᱨ ᱥᱟᱶᱛᱟᱞᱤ ᱵᱷᱟᱥᱟ ᱥᱤᱠᱠᱷᱟ᱾ ᱩᱨᱜᱩᱢ, ᱱᱚᱣᱟ ᱫᱚ ᱠᱟᱹᱦᱱᱤ ᱯᱩᱛᱷᱤ ᱠᱟᱱᱟ᱾ ᱱᱚᱣᱟ ᱫᱚ 1981 ᱥᱟᱹᱦᱤᱛ ᱨᱮ ᱪᱷᱟᱯᱟ ᱥᱚᱫᱚᱨ ᱞᱮᱱᱟ᱾ ᱱᱚᱣᱟ ᱨᱮᱫᱚ 10 ᱜᱚᱴᱟᱝ ᱠᱟᱹᱦᱱᱤ ᱢᱮᱱᱟᱜᱼᱟ᱾ ᱚᱱᱟ ᱠᱚᱫᱚ ᱦᱩᱭᱩᱜ ᱠᱟᱱᱟ ᱪᱟᱹᱠᱨᱟᱹᱱ ᱡᱟᱶᱟᱭ, ᱥᱚᱛᱛᱚᱱᱟᱨᱟᱭᱚᱱ ᱢᱟᱹᱡᱷᱤ, ᱪᱟᱢᱤ, ᱞᱮᱴᱠᱟ, ᱥᱩᱢᱤ, ᱠᱟᱞᱟ ᱡᱟᱶᱟᱭ, ᱦᱩᱰᱤᱧ ᱵᱟᱹᱦᱩ, ᱵᱟᱨᱱᱤ ᱛᱤᱠᱤᱱ, ᱢᱟᱠᱩᱢᱟᱹᱭ ᱟᱨ ᱠᱩᱨᱟᱹᱭ᱾ ᱩᱨᱟᱹᱞᱤᱭᱟᱹ, ᱱᱚᱣᱟ ᱫᱚ ᱠᱟᱹᱦᱱᱤ ᱯᱩᱛᱷᱤ ᱠᱟᱱᱟ᱾ ᱱᱚᱣᱟ ᱫᱚ 1991 ᱥᱟᱹᱦᱤᱛ ᱨᱮ ᱪᱷᱟᱯᱟ ᱥᱚᱫᱚᱨ ᱟᱠᱟᱱᱟ᱾ ᱱᱚᱣᱟ ᱨᱮᱫᱚ ᱢᱮᱱᱟᱜᱼᱟ 12 ᱜᱚᱴᱟᱝ ᱠᱟᱹᱦᱱᱤ᱾ ᱚᱱᱟ ᱠᱚᱫᱚ ᱦᱩᱭᱩᱜ ᱠᱟᱱᱟ ᱟᱸᱜᱮᱱ, ᱨᱮᱸᱜᱮᱡ ᱦᱚᱲᱟᱜ ᱫᱚᱨᱠᱷᱟᱥᱛᱚ, ᱦᱚᱸᱫᱚᱨᱟᱜ ᱪᱤᱴᱷᱤ, ᱯᱮ ᱡᱩᱨᱤ, ᱨᱩᱢᱤ ᱢᱟᱹᱭᱟᱜ ᱥᱚᱝᱥᱟᱨ, ᱮᱛᱷᱮᱢ, ᱜᱩᱨᱜᱩ ᱦᱚᱸ ᱫᱤᱫᱤ ᱠᱟᱱ ᱜᱮᱭᱟ, ᱮᱴᱠᱮᱴᱚᱬᱮ, ᱥᱤᱠᱟᱹᱨᱤᱭᱟᱹ, ᱦᱟᱹᱞᱤ ᱵᱚᱨᱜᱚᱱ ᱟᱨ ᱮᱯᱮᱢ᱾ ᱚᱱᱚᱨᱚᱢ, ᱱᱚᱣᱟ ᱫᱚ ᱠᱟᱹᱦᱱᱤ ᱯᱩᱛᱷᱤ ᱠᱟᱱᱟ᱾ ᱱᱚᱣᱟ ᱫᱚ 1999 ᱥᱟᱹᱦᱤᱛ ᱨᱮ ᱪᱷᱟᱯᱟ ᱥᱚᱫᱚᱨ ᱟᱠᱟᱱᱟ᱾ ᱱᱚᱣᱟ ᱨᱮᱫᱚ ᱡᱚᱛᱚ ᱠᱚᱛᱮ ᱟᱨᱮ ᱜᱚᱴᱟᱝ ᱠᱟᱹᱦᱱᱤ ᱢᱮᱱᱟᱜᱼᱟ᱾ ᱚᱱᱟ ᱠᱚᱫᱚ ᱦᱩᱭᱩᱜ ᱠᱟᱱᱟ ᱵᱤᱨᱟᱹᱫᱟᱹᱞᱤ, ᱯᱮ ᱜᱟᱛᱮ, ᱞᱮᱨᱚᱝ ᱡᱟᱹᱫᱩ, ᱡᱮᱣᱮᱫ ᱫᱷᱤᱨᱤ, ᱛᱩᱞᱟᱹᱡᱚᱠᱷᱟ, ᱢᱩᱞ ᱥᱨᱳᱛ, ᱵᱟᱛᱷᱟᱱ ᱰᱟᱦᱟᱨ, ᱴᱟᱠᱟ ᱛᱮ ᱴᱟᱠᱟ ᱦᱤᱡᱩᱜᱼᱟ ᱟᱨ ᱚᱱᱚᱨᱚᱢ᱾ ᱠᱟᱹᱦᱱᱤ ᱵᱤᱸᱰᱟᱹ, ᱱᱚᱣᱟ ᱫᱚ ᱠᱟᱹᱦᱱᱤ ᱯᱩᱛᱷᱤ ᱠᱟᱱᱟ᱾ ᱱᱚᱣᱟ ᱫᱚ 2012 ᱥᱟᱹᱦᱤᱛ ᱨᱮ ᱪᱷᱟᱯᱟ ᱥᱚᱫᱚᱨ ᱟᱠᱟᱱᱟ᱾ ᱱᱚᱣᱟ ᱯᱩᱛᱷᱤ ᱨᱮᱫᱚ 51 ᱜᱚᱴᱟᱝ ᱠᱟᱹᱦᱱᱤ ᱢᱮᱱᱟᱜᱼᱟ᱾ ᱚᱱᱟ ᱠᱚ ᱢᱩᱫᱽᱨᱮ 20 ᱜᱚᱴᱟᱝ ᱠᱟᱹᱦᱱᱤ ᱫᱚ ᱱᱟᱣᱟ ᱠᱟᱹᱦᱱᱤ ᱠᱟᱱᱟ ᱟᱨ ᱮᱴᱟᱜ ᱠᱚᱫᱚ ᱯᱟᱹᱦᱤᱞ ᱩᱪᱷᱟᱹᱱ ᱟᱠᱟᱱ ᱠᱟᱹᱦᱱᱤ ᱠᱚ ᱱᱚᱣᱟ ᱯᱩᱛᱷᱤ ᱨᱮ ᱥᱮᱞᱮᱫ ᱟᱠᱟᱱᱟ᱾ ᱥᱟᱶᱦᱮᱫ ᱪᱟᱨᱪᱟ ᱨᱮ ᱨᱩᱯᱪᱟᱸᱫᱽ ᱦᱮᱢᱵᱨᱚᱢ ᱫᱚ ᱟᱡᱟᱜ ᱧᱩᱛᱩᱢ ᱵᱮᱜᱚᱨ ᱦᱚᱸ ᱦᱮᱸᱫᱮ ᱟᱨᱥᱤ ᱟᱨ ᱯᱩᱨᱩᱫᱷᱩᱞ ᱵᱟᱦᱱᱟ ᱧᱩᱛᱩᱢᱮ ᱵᱮᱵᱷᱟᱨ ᱞᱮᱫ ᱛᱟᱦᱮᱸᱫ᱾ ᱥᱟᱶᱦᱮᱫ ᱨᱮᱭᱟᱜ ᱵᱤᱪᱟᱹᱨ ᱞᱮᱠᱟᱛᱮ ᱠᱟᱹᱦᱱᱤ ᱚᱱᱚᱞᱤᱭᱟᱹ ᱞᱮᱠᱟᱛᱮ ᱨᱩᱯᱪᱟᱸᱫᱽ ᱦᱮᱢᱵᱨᱚᱢᱟᱜ ᱴᱷᱟᱶ ᱫᱚ ᱟᱹᱰᱤ ᱩᱥᱩᱞ ᱨᱮ ᱢᱮᱱᱟᱜᱼᱟ᱾ ᱥᱟᱱᱛᱟᱲᱤ ᱥᱟᱶᱦᱮᱫ ᱨᱮ ᱚᱥᱟᱢᱵᱷᱮᱨ ᱮᱱᱮᱢ ᱦᱚᱛᱮᱡᱛᱮ ᱠᱟᱛᱷᱟ ᱵᱟᱰᱚᱦᱤ ᱨᱩᱯᱪᱟᱸᱫᱽ ᱦᱮᱢᱵᱨᱚᱢ ᱫᱚ ᱟᱭᱢᱟ ᱜᱩᱱᱢᱟᱱᱟᱣ ᱥᱟᱨᱦᱟᱣ ᱟᱨ ᱥᱤᱨᱚᱯᱟᱭ ᱟᱛᱟᱝ ᱟᱠᱟᱫᱟ᱾ ᱚᱱᱟ ᱠᱚ ᱵᱷᱤᱛᱨᱤ ᱨᱮ ᱧᱩᱢᱟᱱᱟᱜ ᱠᱚᱫᱚ ᱦᱩᱭᱩᱜ ᱠᱟᱱᱟ 1989 ᱥᱟᱹᱦᱤᱛ ᱨᱮ ᱯᱚᱪᱷᱤᱢ ᱵᱟᱝᱞᱟ ᱥᱚᱨᱠᱟᱨᱟᱜ ᱜᱩᱱᱤᱡᱚᱱ ᱥᱚᱝᱵᱚᱨᱫᱷᱚᱱᱟ, 1992 ᱥᱟᱹᱦᱤᱛ ᱨᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱥᱟᱨᱦᱟᱣ ᱥᱤᱨᱯᱟ, ᱨᱩᱥᱤᱠᱟ ᱢᱟᱰᱣᱟ ᱩᱛᱛᱚᱨᱯᱟᱲᱟ ᱠᱷᱚᱱ ᱥᱟᱹᱫᱷᱩ ᱨᱟᱢᱪᱟᱸᱫᱽ ᱢᱩᱨᱢᱩ ᱩᱱᱩᱭᱦᱟᱹᱨ ᱥᱤᱨᱯᱟ, ᱫᱩᱨᱜᱟᱯᱩᱨ ᱰᱟᱭᱚᱥᱤᱥ ᱦᱚᱛᱮᱛᱮ Reverend Paul Olaf Boarding Memorial Award, Durgapur ᱟᱠᱷᱲᱤ ᱜᱟᱶᱛᱟ ᱯᱟᱦᱴᱟ ᱠᱷᱚᱱᱟᱜ ᱥᱟᱨᱦᱟᱣ ᱥᱤᱨᱯᱟ᱾ ᱥᱟᱱᱛᱟᱲᱤ ᱥᱟᱶᱦᱮᱫ ᱨᱮᱱ ᱱᱩᱭ ᱡᱩᱞᱩᱜ ᱤᱯᱤᱞ ᱢᱟᱱᱚᱛᱟᱱ ᱠᱟᱛᱷᱟ ᱵᱟᱰᱚᱦᱤ ᱨᱩᱯᱪᱟᱸᱫᱽ ᱦᱮᱢᱵᱨᱚᱢ ᱫᱚ 2018 ᱥᱟᱹᱦᱤᱛ ᱨᱮᱭᱟᱜ 4 ᱢᱟᱨᱪ 77 ᱩᱢᱮᱨ ᱨᱮ ᱱᱚᱣᱟ ᱫᱷᱩᱲᱤ ᱫᱷᱟᱹᱨᱛᱤ ᱵᱟᱹᱜᱤ ᱠᱟᱛᱮ ᱵᱚᱸᱜᱟ ᱵᱩᱨᱩ ᱠᱚ ᱥᱟᱶ ᱮ ᱯᱟᱱᱛᱮ ᱢᱮᱥᱟᱭᱮᱱᱟᱭ᱾ ᱥᱟᱱᱛᱟᱲᱤ ᱥᱟᱶᱦᱮᱫ ᱨᱮᱭᱟᱜ ᱱᱟᱜᱟᱢ ᱨᱮ ᱩᱱᱤᱭᱟᱜ ᱧᱩᱛᱩᱢ ᱫᱚ ᱡᱟᱭᱡᱩᱜᱽ ᱥᱚᱱᱟ ᱟᱠᱷᱚᱨ ᱛᱮ ᱚᱞ ᱛᱟᱦᱮᱱᱟ᱾ ᱨᱩᱯᱪᱟᱸᱫᱽ ᱦᱮᱢᱵᱨᱚᱢᱟᱜ ᱥᱟᱶᱦᱮᱫ ᱠᱟᱹᱢᱤ ᱠᱚ᱾ ᱱᱤᱭᱟᱹ ᱥᱟᱛᱟᱢ ᱵᱟᱵᱚᱛ ᱛᱷᱩᱛᱤ ᱯᱮ ᱟᱸᱡᱚᱢ ᱠᱮᱫᱟ᱾ ᱛᱷᱩᱛᱤ ᱠᱮᱫᱟᱭ ᱥᱩᱵᱷᱚᱡᱤᱛ ᱢᱩᱨᱢᱩ᱾ ᱱᱤᱛᱚᱜ ᱫᱚ ᱜᱟᱯᱟᱱᱟᱜ ᱟᱠᱷᱲᱟ ᱠᱟᱹᱢᱤ ᱦᱚᱨᱟᱧ ᱞᱟᱹᱭ ᱟᱯᱮ ᱜᱮ᱾ ᱜᱟᱯᱟᱱᱟᱜ ᱥᱟᱱᱛᱟᱲᱤ ᱟᱠᱷᱲᱟ ᱨᱮᱯᱮ ᱟᱸᱡᱚᱢᱟ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱥᱮᱨᱮᱧ᱾ ᱟᱸᱡᱚᱢᱟᱯᱮ ᱫᱩᱞᱟᱹᱞᱤ ᱵᱟᱞᱟ ᱥᱚᱨᱮᱱ ᱟᱨ ᱥᱟᱶᱛᱮᱱ ᱠᱚᱣᱟᱜ ᱥᱮᱨᱮᱧ᱾ ᱟᱨ ᱩᱪᱷᱟᱹᱱᱚᱜᱼᱟ ᱜᱟᱞᱢᱟᱨᱟᱣ᱾ ᱥᱟᱛᱟᱢ ᱫᱚ ᱦᱚᱲ ᱦᱚᱯᱚᱱ ᱠᱚ ᱢᱩᱫᱽᱨᱮ ᱩᱱᱩᱨᱩᱢ ᱞᱟᱹᱭᱛᱮ ᱪᱮᱸᱜᱷᱟᱣᱱᱟ᱾ ᱱᱤᱭᱟᱹ ᱜᱟᱞᱢᱟᱨᱟᱣ ᱨᱮᱠᱚ ᱥᱮᱞᱮᱫᱚᱜᱼᱟ ᱥᱩᱠᱪᱟᱸᱫᱽ ᱥᱚᱨᱮᱱ, ᱢᱟᱫᱷᱚᱵ ᱪᱚᱸᱫᱽᱨᱚ ᱦᱟᱸᱥᱫᱟ ᱟᱨ ᱥᱩᱛᱞᱟᱞ ᱥᱚᱨᱮᱱ᱾ ᱜᱟᱯᱟ ᱫᱚ ᱩᱪᱷᱟᱹᱱᱚᱜᱼᱟ ᱱᱤᱭᱟᱹ ᱜᱟᱞᱢᱟᱨᱟᱣ ᱨᱮᱱᱟᱜ ᱯᱳᱭᱞᱳ ᱦᱟᱹᱴᱤᱧ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱱᱤᱛᱚᱜ ᱫᱚ ᱟᱸᱡᱚᱢ ᱯᱮ ᱢᱩᱫᱟᱹᱢ ᱥᱚᱨᱮᱱ ᱟᱨ ᱥᱟᱶᱛᱮᱱ ᱠᱚᱣᱟᱜ ᱠᱟᱨᱟᱢ ᱥᱮᱨᱮᱧ᱾ ᱥᱮᱨᱮᱧ ᱨᱮᱫᱚ ᱢᱩᱫᱟᱹᱢ ᱥᱚᱨᱮᱱ᱾ ᱫᱩᱲᱩᱭ ᱫᱩᱲᱩᱭ᱾ ᱢᱩᱫᱟᱹᱢ ᱥᱚᱨᱮᱱ ᱟᱨ ᱥᱟᱶᱛᱮᱱ ᱠᱚᱣᱟᱜ ᱱᱤᱭᱟᱹ ᱠᱟᱨᱟᱢ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚ ᱱᱟᱯᱟᱭ ᱛᱟᱦᱮᱱ ᱯᱮ᱾